ᱵᱟᱲᱟᱭ ᱫᱟᱭ, ᱱᱚᱜᱼᱚ ᱱᱚᱝᱠᱟ ᱵᱟᱲᱟᱭ ᱫᱟᱭ, ᱱᱚᱝᱠᱟ ᱵᱟᱲᱟᱭ ᱫᱟᱭ, ᱱᱚᱝᱠᱟ ᱵᱟᱲᱟᱭ ᱫᱟᱭ, ᱟᱨᱦᱚᱸ ᱱᱚᱝᱠᱟ ᱵᱟᱲᱟᱭ ᱫᱟᱭ, ᱱᱚᱝᱠᱟ ᱵᱟᱲᱟᱭ ᱫᱟᱭ, ᱚᱱᱠᱟ ᱵᱟᱲᱟᱭ ᱫᱟᱭ᱾ ᱦᱮᱸ, ᱛᱚ ᱱᱚᱣᱟ ᱵᱮᱝᱠ ᱨᱮ ᱟᱢ ᱫᱚ ᱵᱮᱢᱚᱛᱞᱚᱵ ᱨᱮᱭᱟᱜ ᱚᱱᱟ ᱴᱷᱤᱞᱤ ᱨᱮ ᱛᱟᱹᱲᱤ ᱵᱷᱚᱨᱟᱣ ᱠᱟᱛᱮ ᱵᱮᱝᱠ ᱛᱮᱢ ᱪᱟᱞᱟᱣᱱᱟ ᱟᱨ ᱚᱱᱟ ᱛᱟᱹᱲᱤ ᱩᱱᱠᱩ ᱵᱮᱝᱠ ᱨᱮᱱ ᱩᱱᱠᱩ ᱚᱠᱚᱭ ᱥᱴᱟᱯ ᱢᱮᱱᱟᱜ ᱠᱚᱣᱟ, ᱩᱱᱠᱩ ᱚᱱᱟ ᱛᱟᱹᱲᱤᱢ ᱫᱩᱞ ᱠᱚ ᱠᱟᱱᱟ᱾ ᱱᱮᱛᱟᱨ ᱢᱤᱫ ᱦᱚᱲᱮ ᱠᱩᱞᱤ ᱠᱮᱫ ᱢᱮᱭᱟ, "ᱡᱟᱞᱤᱭᱟᱱᱣᱟᱞᱟ ᱵᱟᱜᱽ ᱦᱚᱛᱭᱟᱠᱟᱱᱰ ᱠᱮ ᱯᱤᱪᱷᱮ ᱠᱤᱥᱠᱟ ᱦᱟᱛᱷ ᱦᱮ?" ᱟᱫᱚ ᱟᱢ ᱢᱟ ᱵᱟᱢ ᱵᱟᱲᱟᱭᱟ, ᱟᱫᱚ ᱵᱟᱢ ᱵᱟᱲᱟᱭ ᱛᱮ ᱟᱢ ᱫᱚ ᱤᱫᱽᱨᱤ ᱛᱮᱢ ᱨᱚᱲ ᱠᱮᱫᱟ, "ᱛᱩᱢᱦᱟᱨᱟ᱾" ᱪᱮᱫ ᱞᱮᱠᱟᱢ ᱨᱚᱲ ᱠᱮᱫᱟ? "ᱛᱩᱢᱦᱟᱨᱟ ᱦᱟᱛᱷ ᱛᱷᱟ᱾" ᱥᱟᱱᱟᱢ ᱠᱚ ᱡᱚᱦᱟᱨ᱾ ᱛᱮᱦᱮᱧ ᱟᱨᱦᱚᱸ ᱢᱤᱫᱴᱮᱱ ᱱᱟᱣᱟᱱᱟᱜ ᱵᱷᱤᱰᱤᱭᱳᱧ ᱟᱹᱜᱩ ᱟᱠᱟᱫ ᱛᱟᱵᱚᱱᱟ᱾ ᱟᱨ ᱱᱤᱭᱟᱹ ᱵᱷᱤᱰᱤᱭᱳ ᱫᱚ ᱱᱟᱦᱟᱜ ᱮᱯᱨᱤᱞ ᱢᱟᱹᱦᱱᱟᱹ ᱨᱮᱭᱟᱜ ᱥᱟᱱᱟᱢ ᱤᱢᱯᱚᱨᱴᱮᱱᱴ 10, 11, 12 ᱴᱤ ᱤᱢᱯᱚᱨᱴᱮᱱᱴ ᱫᱤᱵᱚᱥ ᱵᱚᱱ ᱪᱮᱫᱟ᱾ ᱟᱨ ᱮᱯᱨᱤᱞ ᱢᱟᱹᱦᱱᱟᱹ ᱫᱚ ᱪੌᱛᱷᱟ ᱢᱟᱹᱦᱱᱟᱹ ᱠᱟᱱᱟ, ᱢᱚᱛᱞᱚᱵ 4 ᱨᱮᱭᱟᱜ ᱠᱳᱰ R ᱤᱧ ᱚᱞ ᱫᱚᱦᱚ ᱠᱟᱫᱟ, ᱴᱷᱤᱠ ᱜᱮᱭᱟ? ᱛᱚ ᱞᱟᱦᱟ ᱥᱮᱫ ᱚᱠᱟ ᱫᱤᱵᱚᱥ ᱵᱚᱱ ᱪᱮᱫᱟ ᱱᱟᱦᱟᱜ, ᱛᱚ ᱚᱱᱟ ᱫᱤᱵᱚᱥ, ᱚᱱᱟ ᱥᱚᱵᱫ ᱨᱮ ᱞᱟᱥᱴ ᱨᱮ R ᱡᱩᱫᱤ ᱧᱟᱢᱚᱜ ᱠᱷᱟᱡ, ᱛᱚᱵᱮ ᱵᱚᱱ ᱵᱩᱡᱷᱟᱹᱣᱟ ᱚᱱᱟ ᱫᱚ ᱪੌᱛᱷᱟ, ᱢᱚᱛᱞᱚᱵ ᱮᱯᱨᱤᱞ ᱢᱟᱹᱦᱱᱟᱹ ᱠᱟᱱᱟ, ᱴᱷᱤᱠ ᱜᱮᱭᱟ? ᱛᱚ ᱵᱷᱤᱰᱤᱭᱳ ᱮᱦᱚᱵ ᱞᱟᱦᱟ ᱨᱮ ᱡᱟᱦᱟᱸᱭ ᱪᱮᱱᱮᱞ ᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ, ᱞᱟᱭᱤᱠ ᱥᱮᱭᱟᱨ ᱛᱟᱵᱚᱱ ᱯᱮ᱾ ᱫᱮᱞᱟ ᱛᱚᱵᱮ ᱵᱷᱤᱰᱤᱭᱳ ᱵᱚᱱ ᱮᱦᱚᱵ ᱠᱟᱜ᱾ ᱛᱚ ᱡᱚᱛᱚ ᱠᱷᱚᱱ ᱞᱟᱦᱟ ᱨᱮᱫᱚ ᱵᱚᱱ ᱪᱮᱫᱟ ᱵᱷᱟᱨᱚᱛᱤᱭᱚ ᱨᱤᱡᱟᱨᱵᱷ ᱵᱮᱝᱠ ᱥᱛᱷᱟᱯᱱᱟ ᱫᱤᱵᱚᱥ᱾ ᱛᱚ ᱱᱚᱣᱟ ᱚᱠᱟ ᱞᱮᱠᱟ ᱵᱚᱱ ᱪᱮᱫ ᱠᱮᱭᱟ? ᱛᱚ ᱱᱚᱰᱮ ᱢᱮᱱᱟᱜᱼᱟ ᱵᱮᱝᱠ᱾ ᱵᱮᱝᱠ ᱪᱮᱫ ᱠᱟᱱᱟ ᱡᱚᱛᱚ ᱦᱚᱲ ᱵᱚᱱ ᱵᱟᱲᱟᱭ ᱜᱮᱭᱟ, ᱦᱮᱸ ᱥᱮ ᱵᱟᱝ? ᱛᱚ ᱵᱮᱝᱠ ᱨᱮ ᱪᱮᱫ ᱠᱚ ᱠᱟᱹᱢᱤ ᱦᱩᱭᱩᱜ ᱠᱟᱱᱟ ᱵᱟᱝ ᱦᱩᱭᱩᱜ ᱠᱟᱱᱟ, ᱛᱚ ᱱᱚᱣᱟ ᱫᱚ ᱱᱚᱝᱠᱟ ᱵᱚᱱ ᱪᱮᱫᱟ᱾ ᱢᱟᱱ ᱞᱤᱭᱟ ᱢᱤᱫᱴᱮᱡ ᱵᱮᱝᱠ ᱠᱟᱱᱟ RBI, ᱱᱚᱣᱟ ᱫᱚ RBI ᱥᱚᱨᱠᱟᱨ ᱛᱮ RBI᱾ ᱛᱚ ᱱᱚᱣᱟ ᱵᱮᱝᱠ ᱨᱮ ᱟᱢ ᱫᱚ ᱵᱮᱢᱚᱛᱞᱚᱵ ᱨᱮᱭᱟᱜ ᱚᱱᱟ ᱴᱷᱤᱞᱤ ᱨᱮ ᱛᱟᱹᱲᱤ ᱵᱷᱚᱨᱟᱣ ᱠᱟᱛᱮ ᱵᱮᱝᱠ ᱛᱮᱢ ᱪᱟᱞᱟᱣᱱᱟ ᱟᱨ ᱚᱱᱟ ᱛᱟᱹᱲᱤ ᱩᱱᱠᱩ ᱵᱮᱝᱠ ᱨᱮᱱ ᱩᱱᱠᱩ ᱚᱠᱚᱭ ᱥᱴᱟᱯ ᱢᱮᱱᱟᱜ ᱠᱚᱣᱟ, ᱩᱱᱠᱩ ᱚᱱᱟ ᱛᱟᱹᱲᱤᱢ ᱫᱩᱞ ᱠᱚ ᱠᱟᱱᱟ᱾ ᱱᱮᱛᱟᱨ ᱥᱤᱛᱩᱝ ᱫᱤᱱ ᱠᱟᱱᱟ ᱛᱚ, ᱟᱫᱚ ᱚᱱᱟ ᱫᱚ ᱡᱩᱥ ᱞᱮᱠᱟ ᱚᱱᱟᱢ ᱫᱩᱞ ᱠᱚ ᱠᱟᱱᱟ, ᱛᱟᱹᱲᱤ᱾ ᱪᱮᱫ? ᱛᱟᱹᱲᱤ᱾ ᱛᱚ ᱱᱚᱰᱮ ᱚᱱᱠᱟ ᱛᱟᱹᱲᱤ, ᱛᱟᱹᱲᱤ᱾ ᱛᱚ ᱵᱷᱚᱭᱮᱞ ᱢᱟ ᱠᱟᱴᱟᱜᱼᱟ, T ᱨᱮᱭᱟᱜ 1 ᱠᱟᱱᱟ, R ᱨᱮᱭᱟᱜ 4 ᱠᱟᱱᱟ᱾ ᱛᱚ ᱞᱟᱥᱴ ᱨᱮ R ᱧᱟᱢ ᱮᱱᱟ, ᱛᱚ ᱱᱚᱣᱟ ᱫᱚ ᱢᱟᱱᱛᱷ ᱨᱮᱭᱟᱜ ᱠᱳᱰ ᱠᱟᱱᱟ, ᱛᱚ ᱱᱚᱰᱮ ᱵᱚᱱ ᱵᱷᱮᱜᱟᱨᱟ᱾ ᱛᱚ 1 ᱛᱟᱹᱨᱤᱠᱷ ᱪੌᱛᱷᱟ ᱢᱟᱹᱦᱱᱟᱹ ᱵᱤᱥᱣ ᱵᱮᱝᱠ ᱥᱛᱷᱟᱯᱱᱟ ᱫᱤᱵᱚᱥ ᱫᱚ ᱢᱟᱱᱟᱜ ᱠᱟᱱᱟ, ᱴᱷᱤᱠ ᱜᱮᱭᱟ᱾ ᱤᱥᱠᱮ ᱵᱟᱫ ᱟᱜᱞᱟ ᱢᱮᱱᱟᱜᱼᱟ ᱵᱤᱥᱣ ᱥᱣᱟᱥᱛᱷᱭ ᱫᱤᱵᱚᱥ, ᱥᱮ ᱵᱟᱝ? ᱛᱚ ᱥᱣᱟᱥᱛᱷᱭ, ᱛᱚ ᱱᱚᱣᱟ ᱫᱚ ᱱᱚᱝᱠᱟ ᱵᱚᱱ ᱪᱮᱫᱟ, ᱢᱟᱱ ᱞᱤᱭᱟ ᱡᱟᱦᱟᱸᱭᱟᱜ ᱥᱣᱟᱥᱛᱷᱭ ᱵᱟᱹᱲᱤᱡ ᱠᱷᱟᱨᱟᱯ ᱞᱮᱱ ᱛᱟᱭ ᱠᱷᱟᱡ, ᱥᱣᱟᱥᱛᱷᱭ ᱵᱤᱜᱲᱟᱹᱣ ᱞᱮᱱ ᱛᱟᱭ ᱠᱷᱟᱡ, ᱛᱚ ᱩᱱᱤ ᱦᱚᱲ ᱫᱚ ᱥᱮ ᱩᱱᱤ ᱢᱟᱱᱣᱟ ᱫᱚ ᱟᱹᱰᱤ ᱡᱟᱹᱥᱛᱤ ᱧᱮᱞᱮ ᱡᱟᱹᱨᱩᱲᱟ, ᱫᱮᱠᱷᱵᱷᱟᱞ ᱡᱟᱹᱨᱩᱲᱟ, ᱦᱮᱸ ᱥᱮ ᱵᱟᱝ? ᱡᱚᱛᱚᱱᱮ ᱡᱟᱹᱨᱩᱲᱟ᱾ ᱟᱫᱚ ᱚᱱᱟ ᱫᱚ ᱤᱝᱞᱤᱥ ᱛᱮᱫᱚ ᱪᱮᱫ ᱠᱚ ᱢᱮᱛᱟᱜᱼᱟ? ᱠᱮᱭᱟᱨ ᱠᱚ ᱢᱮᱛᱟᱜ ᱠᱟᱱᱟ, ᱥᱮ ᱵᱟᱝ? ᱠᱮᱭᱟᱨ᱾ ᱱᱚᱣᱟ ᱫᱚ ᱤᱝᱞᱤᱥ ᱛᱮ ᱠᱮᱭᱟᱨ ᱠᱚ ᱢᱮᱛᱟᱜᱼᱟ, ᱢᱚᱛᱞᱚᱵ ᱟᱹᱰᱤ ᱡᱟᱹᱥᱛᱤ ᱡᱚᱛᱚᱱ ᱡᱟᱹᱨᱩᱲᱟ, ᱫᱮᱠᱷᱵᱷᱟᱞ ᱡᱟᱹᱨᱩᱲᱟ, ᱥᱮ ᱵᱟᱝ? ᱛᱚ ᱵᱷᱚᱭᱮᱞ ᱠᱟᱴᱟᱣ ᱢᱮ, C ᱨᱮᱭᱟᱜ ᱠᱟᱱᱟ 7, C ᱨᱮᱭᱟᱜ ᱠᱟᱱᱟ 7 ᱟᱨ R ᱨᱮᱭᱟᱜ ᱠᱟᱱᱟ 4᱾ R ᱨᱮᱭᱟᱜ ᱫᱚ ᱦᱩᱭᱩᱜ ᱠᱟᱱᱟ 4᱾ ᱛᱚ ᱱᱚᱣᱟ ᱢᱟ ᱢᱚᱱᱛᱷ ᱠᱳᱰ ᱠᱟᱱᱟ᱾ ᱛᱚ 7 ᱛᱟᱹᱨᱤᱠᱷ ᱪौथा ᱢᱟᱹᱦᱤᱱᱟ ᱵᱤᱥᱣ ᱥᱣᱟᱥᱛᱷᱭᱚ ᱫᱤᱵᱚᱥ ᱫᱚ ᱢᱟᱱᱟᱜ ᱠᱟᱱᱟ᱾ ᱥᱟᱢᱛᱟ ᱫᱤᱵᱚᱥ, ᱥᱟᱢᱛᱟ᱾ ᱟᱫᱚ ᱱᱚᱣᱟ ᱫᱚ ᱪᱮᱫ ᱞᱮᱠᱟ ᱵᱚᱱ ᱪᱮᱫ ᱠᱮᱭᱟ? ᱱᱚᱣᱟ ᱥᱟᱢᱛᱟ ᱥᱚᱵᱫ ᱵᱚᱱ ᱥᱟᱵᱟ, ᱥᱟᱢᱛᱟ᱾ ᱟᱨ ᱱᱚᱣᱟ ᱥᱟᱢᱛᱟ ᱫᱚᱧ ᱵᱮᱱᱟᱣ ᱠᱮᱫᱟ ᱥᱟᱢᱛᱷᱟᱣ᱾ ᱡᱮᱭᱥᱮ ᱟᱹᱰᱤ ᱡᱟᱹᱥᱛᱤ ᱡᱟᱦᱟᱸᱭ ᱜᱷᱟᱨᱚᱸᱡᱽ ᱨᱮ ᱞᱟᱹᱲᱦᱟᱹᱭ ᱡᱷᱟᱜᱽᱲᱟ ᱦᱩᱭᱩᱜ ᱠᱟᱱᱟ ᱥᱮ ᱵᱟᱝ, ᱛᱚ ᱚᱠᱚᱭ ᱪᱚ ᱢᱤᱫ ᱦᱚᱲ ᱵᱚᱱ ᱴᱟᱨᱜᱮᱴ ᱟᱭ ᱠᱟᱱᱟ, ᱩᱱᱤ ᱟᱹᱰᱤ ᱡᱟᱹᱥᱛᱤ ᱵᱚᱱ ᱥᱟᱢᱛᱷᱟᱣ ᱤᱫᱤ ᱠᱟᱱᱟ᱾ ᱠᱚᱪᱞᱚᱱ, ᱚᱱᱟ ᱫᱚ ᱢᱤᱫᱴᱮᱡ ᱫᱚᱥᱨᱟ ᱤᱭᱟᱹ ᱠᱟᱱᱟ, ᱠᱟᱛᱷᱟ ᱠᱟᱱᱟ᱾ ᱠᱚᱪᱞᱚᱱ ᱵᱚᱱ ᱢᱮᱛᱟᱣᱟᱜ ᱠᱟᱱᱟ ᱥᱟᱢᱛᱷᱟᱣ ᱫᱚ᱾ ᱟᱫᱚ ᱥᱟᱢᱛᱷᱟᱣ ᱫᱚ ᱚᱠᱚᱭ ᱠᱚ ᱥᱟᱢᱛᱷᱟᱣ ᱦᱚᱪᱚᱣᱟᱜᱼᱟ? ᱡᱮᱭᱥᱮ ᱢᱤᱫᱴᱮᱡ ᱠᱩᱲᱤ ᱡᱟᱶᱟᱭ ᱞᱮᱱᱠᱷᱟᱡ, ᱛᱚ ᱡᱟᱶᱟᱭ ᱚᱲᱟᱜ ᱨᱮ ᱟᱹᱰᱤ ᱟᱸᱴ ᱠᱚ ᱥᱟᱢᱛᱷᱟᱣᱮᱭᱟ ᱥᱮ ᱵᱟᱝ? ᱩᱱᱤ ᱟᱡᱷᱱᱟᱨ ᱛᱮ ᱦᱚᱸᱭ ᱥᱟᱢᱛᱷᱟᱣᱮᱭᱟ ᱥᱮ ᱩᱱᱤ ᱟᱡ ᱡᱟᱶᱟᱭ ᱦᱚᱸᱭ ᱥᱟᱢᱛᱷᱟᱣᱮᱭᱟ ᱥᱮ ᱵᱟᱝ? ᱟᱫᱚ ᱟᱡ ᱡᱟᱶᱟᱭ ᱥᱟᱢᱛᱷᱟᱣ ᱠᱷᱟᱡ ᱫᱚ ᱪᱮᱫ ᱮ ᱢᱮᱱᱟ? ᱟᱞᱩ ᱨᱮᱢ ᱥᱟᱢᱛᱷᱟᱣ ᱤᱧᱟᱹ, ᱟᱞᱩ ᱨᱮ, ᱥᱮ ᱵᱟᱝ? ᱟᱞᱩ ᱨᱮ, ᱟᱞᱩ ᱨᱮᱢ ᱥᱟᱢᱛᱷᱟᱣ ᱤᱧᱟᱹ᱾ ᱟᱡ ᱡᱟᱶᱟᱭ ᱫᱚ ᱪᱮᱫ ᱢᱮᱛᱟᱭᱟ? ᱟᱞᱩ ᱨᱮ ᱟᱫᱚᱢ ᱥᱟᱢᱛᱷᱟᱣ ᱤᱧᱟᱹ, ᱪᱮᱫᱟᱜ ᱮᱢ ᱥᱟᱢᱛᱷᱟᱣ ᱫᱤᱧ ᱠᱟᱱᱟ ᱩᱱᱟᱹᱜ ᱟᱸᱴ ᱫᱚ? ᱠᱟᱴᱟᱣ ᱢᱮ, ᱵᱷᱚᱭᱮᱞ ᱠᱟᱴᱟᱣ ᱯᱮ᱾ L ᱨᱮᱭᱟᱜ ᱠᱟᱱᱟ 5, R ᱨᱮᱭᱟᱜ ᱠᱟᱱᱟ 4᱾ ᱛᱚ 5 ᱛᱟᱹᱨᱤᱠᱷ ᱪौथा ᱢᱟᱹᱦᱤᱱᱟ ᱥᱟᱢᱛᱟ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱟᱜᱞᱟ ᱢᱮᱱᱟᱜᱼᱟ ᱡᱟᱞᱤᱭᱟᱱᱣᱟᱞᱟ ᱵᱟᱜᱽ ᱦᱚᱛᱭᱟᱠᱟᱱᱰ᱾ ᱡᱟᱞᱤᱭᱟᱱᱣᱟᱞᱟ ᱵᱟᱜᱽ ᱦᱚᱛᱭᱟᱠᱟᱱᱰ ᱪᱮᱫ ᱠᱟᱱᱟ ᱡᱚᱛᱚ ᱦᱚᱲ ᱵᱚᱱ ᱵᱟᱲᱟᱭ ᱜᱮᱭᱟ ᱥᱮ ᱵᱟᱝ? ᱟᱫᱚ ᱱᱚᱣᱟ ᱫᱚ ᱱᱚᱝᱠᱟ ᱵᱚᱱ ᱪᱮᱫᱟ ᱱᱤᱢᱳᱱᱤᱠ ᱢᱮᱛᱷᱚᱰ ᱛᱮ᱾ ᱢᱟᱱ ᱞᱤᱭᱟ ᱟᱢ ᱥᱠᱩᱞ ᱛᱮ ᱥᱮ ᱠᱚᱞᱮᱡᱽ ᱛᱮᱢ ᱪᱟᱞᱟᱜ ᱠᱟᱱᱟ, ᱴᱷᱤᱠ ᱜᱮᱭᱟ? ᱟᱫᱚ ᱢᱤᱫᱴᱮᱡ ᱦᱚᱲ ᱫᱚ ᱟᱢᱮ ᱠᱩᱞᱤ ᱠᱮᱫ ᱢᱮᱭᱟ, "ᱡᱟᱞᱤᱭᱟᱱᱣᱟᱞᱟ ᱵᱟᱜᱽ ᱦᱚᱛᱭᱟᱠᱟᱱᱰ ᱠᱮ ᱯᱤᱪᱷᱮ ᱠᱤᱥᱠᱟ ᱦᱟᱛᱷ ᱦᱮ?" ᱟᱫᱚ ᱟᱢ ᱢᱟ ᱵᱟᱢ ᱵᱟᱲᱟᱭᱟ᱾ ᱟᱫᱚ ᱵᱟᱢ ᱵᱟᱲᱟᱭ ᱛᱮ ᱟᱢ ᱫᱚ ᱤᱫᱷᱟᱨ ᱛᱮᱢ ᱨᱚᱲ ᱠᱮᱫᱟ, "ᱛᱩᱢᱦᱟᱨᱟ᱾" ᱪᱮᱫ ᱞᱮᱠᱟᱢ ᱨᱚᱲ ᱠᱮᱫᱟ? "ᱛᱩᱢᱦᱟᱨᱟ ᱦᱟᱛᱷ ᱛᱷᱟ, ᱛᱩᱢᱦᱟᱨᱟ, ᱛᱩᱢᱦᱟᱨᱟ᱾" ᱛᱚ ᱵᱷᱚᱭᱮᱞ ᱠᱟᱴᱟᱣ ᱯᱮ᱾ T ᱨᱮᱭᱟᱜ 1 ᱦᱩᱭᱩᱜ ᱠᱟᱱᱟ, M ᱨᱮᱭᱟᱜ 3 ᱦᱩᱭᱩᱜ ᱠᱟᱱᱟ, ᱟᱨ R ᱨᱮᱭᱟᱜ 4᱾ ᱛᱚ ᱪौथा ᱢᱟᱹᱦᱤᱱᱟ 13 ᱛᱟᱹᱨᱤᱠᱷ ᱡᱟᱞᱤᱭᱟᱱᱣᱟᱞᱟ ᱵᱟᱜᱽ ᱦᱚᱛᱭᱟᱠᱟᱱᱰ ᱫᱚ ᱢᱟᱱᱟᱜ ᱠᱟᱱᱟ, ᱴᱷᱤᱠ ᱜᱮᱭᱟ? ᱱᱚᱰᱮ ᱢᱮᱱᱟᱜᱼᱟ ᱟᱢᱵᱮᱫᱠᱚᱨ ᱡᱚᱭᱚᱱᱛᱤ, ᱴᱷᱤᱠ ᱜᱮᱭᱟ? ᱛᱚ ᱟᱢᱵᱮᱫᱠᱚᱨ ᱡᱚᱭᱚᱱᱛᱤ ᱪᱮᱫ, ᱛᱤᱥ ᱠᱚ ᱢᱟᱱᱟᱣ ᱮᱫᱟ, ᱱᱚᱣᱟ ᱚᱠᱟ ᱞᱮᱠᱟ ᱵᱚᱱ ᱪᱮᱫ ᱠᱮᱭᱟ? ᱱᱚᱣᱟ ᱫᱚ ᱱᱚᱝᱠᱟ ᱵᱚᱱ ᱪᱮᱫᱟ, ᱴᱷᱤᱠ ᱜᱮᱭᱟ? ᱟᱢᱵᱮᱫᱠᱚᱨ ᱚᱠᱚᱭ ᱠᱟᱱᱟ ᱡᱚᱛᱚ ᱦᱚᱲ ᱵᱚᱱ ᱵᱟᱲᱟᱭ ᱜᱮᱭᱟ, ᱦᱮᱸ ᱥᱮ ᱵᱟᱝ? ᱚᱠᱚᱭ ᱫᱚ ᱥᱚᱝᱵᱤᱫᱷᱟᱱᱮ ᱵᱮᱱᱟᱣ ᱞᱮᱫᱟ, ᱥᱮ ᱵᱟᱝ? ᱛᱚ ᱱᱩᱭ ᱫᱚ ᱢᱤᱫᱴᱮᱡ ᱜᱟᱹᱞᱛᱤ ᱞᱮᱫᱟᱭ, ᱥᱚᱝᱵᱤᱫᱷᱟᱱ ᱨᱮ ᱢᱤᱫᱴᱮᱡ ᱜᱟᱞᱟᱛ ᱪᱤᱡᱮ ᱚᱞ ᱞᱮᱫᱟ, ᱦᱮᱸ? ᱟᱫᱚ ᱚᱱᱟ ᱤᱭᱟᱹᱛᱮ ᱱᱩᱭ ᱫᱚ ᱦᱚᱲ ᱵᱟᱠᱚ ᱠᱩᱥᱤᱭᱟᱫᱮᱭᱟ, ᱫᱤᱦᱟᱹᱛ ᱮᱨᱤᱭᱟ ᱨᱮ, ᱵᱩᱨᱩ ᱮᱨᱤᱭᱟ ᱨᱮᱱ ᱦᱚᱲ ᱵᱟᱠᱚ ᱠᱩᱥᱤᱭᱟᱫᱮᱭᱟ᱾ ᱟᱫᱚ ᱢᱤᱫ ᱫᱤᱱ ᱩᱱᱤ ᱟᱢᱵᱮᱫᱠᱚᱨ ᱫᱚ ᱵᱩᱨᱩ ᱮᱨᱤᱭᱟᱭ ᱪᱟᱞᱟᱣ ᱞᱮᱱᱟ᱾ ᱟᱫᱚ ᱚᱱᱛᱮᱱ ᱠᱚ ᱦᱚᱲ ᱠᱚ ᱧᱮᱞ ᱴᱷᱤᱠ ᱠᱮᱫᱟ, ᱱᱩᱭ ᱫᱚ ᱱᱚᱝᱠᱟᱱ ᱟᱢᱵᱮᱫᱠᱚᱨ ᱠᱟᱱᱟᱭ, ᱱᱩᱭ ᱫᱚ ᱛᱷᱚᱲᱟ ᱱᱚᱝᱠᱟ ᱟᱵᱚ ᱵᱟᱠᱷᱨᱟ ᱛᱷᱚᱲᱟ ᱜᱟᱞᱟᱛ ᱱᱤᱭᱚᱢ ᱠᱟᱹᱱᱩᱱᱮ ᱵᱮᱱᱟᱣ ᱠᱟᱫᱟᱭ᱾ ᱟᱫᱚ ᱚᱱᱟᱛᱮ ᱩᱱᱤ ᱠᱚ ᱥᱟᱵ ᱠᱮᱫᱮᱭᱟ, ᱦᱮᱸ, ᱥᱟᱵ ᱠᱮᱫᱮᱭᱟ ᱠᱚ ᱟᱨ ᱛᱤ ᱟᱨ ᱡᱟᱸᱜᱟ ᱠᱚ ᱥᱟᱵ ᱠᱮᱫᱮᱭᱟ ᱟᱨ ᱱᱚᱝᱠᱟ ᱦᱟᱱᱟ ᱟᱹᱰᱤ ᱱᱚᱣᱟ ᱟᱹᱰᱤ ᱠᱚ ᱟᱠᱟ ᱠᱮᱫᱮᱭᱟ ᱠᱚ, ᱛᱤ ᱟᱨ ᱡᱟᱸᱜᱟ ᱥᱟᱵ ᱠᱟᱛᱮ ᱱᱚᱝᱠᱟ ᱠᱚ ᱡᱷᱩᱞᱟᱹᱣ ᱮᱫᱮ ᱠᱟᱱᱟ᱾ ᱱᱚᱝᱠᱟ ᱠᱚ ᱡᱷᱩᱞᱟᱹᱭ ᱠᱟᱱᱟ ᱠᱚ, ᱡᱷᱩᱞᱟᱹ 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 ᱛᱮ ᱱᱚᱝᱠᱟ ᱠᱚ ᱪᱟᱯᱟᱫ ᱜᱚᱫ ᱠᱮᱫᱮᱭᱟ᱾ ᱟᱨ ᱠᱚ ᱪᱟᱯᱟᱫ ᱜᱚᱫ ᱠᱮᱫᱮ ᱠᱷᱟᱡ ᱩᱱᱤ ᱫᱚ ᱚᱴᱟᱝ ᱮᱱᱟ ᱪᱚᱴ ᱛᱮ, ᱟᱨ ᱫᱟᱨᱮ ᱨᱮ ᱰᱷᱟᱝ ᱮᱱᱟ, ᱚᱱᱟ ᱫᱟᱨᱮ ᱨᱮᱭᱟᱜ ᱚᱱᱟ ᱰᱟᱹᱨ, ᱚᱱᱟ ᱰᱟᱹᱨ ᱨᱮ ᱰᱷᱟᱝ ᱮᱱᱟ᱾ ᱪᱮᱫ ᱨᱮ? ᱫᱟᱨᱮ ᱨᱮᱭᱟᱜ ᱚᱱᱟ ᱰᱟᱹᱨ ᱨᱮ ᱰᱷᱟᱝ ᱮᱱᱟ᱾ ᱰᱟᱹᱨ ᱨᱮᱧ ᱚᱞ ᱠᱮᱫᱟ, ᱰᱟᱹᱨ ᱨᱮ, ᱰᱟᱹᱨ ᱨᱮ ᱰᱷᱟᱝ ᱮᱱᱟ ᱥᱮ ᱵᱟᱝ? ᱪᱚᱴ ᱱᱚᱝᱠᱟ ᱤᱭᱟᱹ, ᱱᱚᱝᱠᱟ ᱠᱚ ᱡᱷᱩᱞᱟᱹ ᱠᱮᱫᱮᱭᱟ ᱠᱚ ᱟᱨ ᱱᱚᱝᱠᱟ ᱠᱚ ᱪᱟᱯᱟᱫ ᱜᱚᱫ ᱠᱮᱫᱮᱭᱟ ᱟᱨ ᱫᱟᱨᱮ ᱱᱚᱣᱟ ᱰᱟᱹᱨ ᱨᱮ ᱰᱷᱟᱝ ᱮᱱᱟ ᱥᱮ ᱵᱟᱝ? ᱰᱟᱹᱨ ᱨᱮ, ᱛᱚ ᱱᱚᱰᱮ ᱰᱟᱹᱨ ᱨᱮᱧ ᱚᱞ ᱠᱮᱫᱟ᱾ ᱛᱚ ᱱᱤᱛ ᱚᱠᱟ ᱠᱟᱛᱷᱟᱧ ᱞᱟᱹᱭ ᱟᱵᱚᱱ ᱠᱟᱱᱟ ᱵᱟᱝ, ᱛᱚ ᱱᱚᱣᱟ ᱠᱟᱛᱷᱟ ᱫᱚ ᱢᱟᱭᱤᱱᱰ ᱨᱮ ᱯᱤᱠᱪᱟᱨ ᱵᱮᱱᱟᱣ ᱢᱮ, ᱯᱤᱠᱪᱟᱨᱟᱭᱤᱡᱽ ᱢᱮ, ᱵᱷᱤᱰᱤᱭᱳ ᱞᱮᱠᱟ ᱧᱮᱞ ᱢᱮ, ᱯᱤᱠᱪᱟᱨᱟᱭᱤᱡᱽ ᱵᱮᱱᱟᱣ ᱠᱟᱛᱮ ᱵᱩᱡᱷᱟᱹᱣ ᱠᱷᱟᱡ ᱛᱚ ᱚᱱᱟ ᱫᱚ ᱟᱭᱢᱟ ᱫᱤᱱ ᱫᱤᱥᱟᱹ ᱫᱚᱦᱚ ᱛᱟᱦᱮᱱᱚᱜᱼᱟ᱾ ᱛᱚ ᱵᱷᱚᱣᱮᱞ ᱠᱟᱴᱟᱣ ᱦᱩᱭᱩᱜᱼᱟ, D ᱨᱮᱭᱟᱜ 1 ᱠᱟᱱᱟ, R ᱨᱮᱭᱟᱜ 4 ᱠᱟᱱᱟ, ᱟᱨ ᱱᱚᱰᱮ ᱟᱨ ᱢᱤᱫᱴᱮᱡ 4 ᱧᱟᱢ ᱮᱱᱟ᱾ ᱛᱚ 14 ᱛᱟᱹᱨᱤᱠᱷ ᱪᱣᱛᱷᱟ ᱢᱟᱹᱦᱱᱟᱹ ᱟᱢᱵᱮᱫᱠᱚᱨ ᱡᱚᱭᱚᱱᱛᱤ ᱫᱚ ᱢᱟᱱᱟᱜ ᱠᱟᱱᱟ, ᱴᱷᱤᱠ ᱜᱮᱭᱟ᱾ ᱤᱥᱠᱮ ᱵᱟᱫ ᱟᱨ ᱞᱟᱦᱟ ᱥᱮᱫ ᱢᱮᱱᱟᱜᱼᱟ ᱵᱤᱥᱣ ᱣᱟᱭᱢᱟᱱᱤᱠᱤ ᱫᱤᱵᱚᱥ, ᱣᱟᱭᱢᱟᱱᱤᱠᱤ᱾ ᱛᱚ ᱱᱚᱣᱟ ᱠᱟᱛᱷᱟ ᱫᱚ ᱵᱮᱱᱟᱣ ᱠᱮᱫᱟ ᱵᱟᱭᱢᱟᱱ, ᱴᱷᱤᱠ ᱜᱮᱭᱟ, ᱣᱟᱭᱢᱟᱱᱤᱠᱤ ᱫᱚᱧ ᱵᱮᱱᱟᱣ ᱠᱮᱫᱟ ᱵᱟᱭᱢᱟᱱ᱾ ᱛᱚ ᱵᱟᱭᱢᱟᱱ ᱦᱚᱲ ᱫᱚ ᱡᱟᱦᱟᱸᱭ ᱜᱮ ᱵᱟᱠᱚ ᱠᱩᱥᱤᱭᱟᱠᱚᱣᱟ ᱥᱮ ᱵᱟᱝ? ᱚᱠᱚᱭ ᱦᱚᱲ ᱟᱹᱰᱤ ᱵᱟᱭᱢᱟᱱ ᱜᱮᱭᱟ, ᱩᱱᱤ ᱡᱟᱦᱟᱸ ᱥᱮᱫ ᱪᱟᱞᱟᱜᱼᱟ ᱛᱚ ᱩᱱᱟᱹᱜ ᱵᱟᱠᱚ ᱢᱟᱱ ᱥᱚᱢᱢᱟᱱᱮᱭᱟ, ᱮᱜᱮᱨᱮᱭᱟ ᱠᱚ ᱪᱮᱫ ᱠᱚᱪᱚ ᱵᱚᱞᱮ, ᱩᱱᱟᱹᱜ ᱢᱟᱱ ᱥᱚᱢᱢᱟᱱ ᱵᱟᱠᱚ ᱮᱢᱟᱣᱟᱭᱟ᱾ ᱟᱫᱚ ᱚᱱᱠᱟ ᱜᱮ ᱡᱟᱦᱟᱸᱭ ᱦᱚᱲᱮ ᱵᱟᱭᱢᱟᱱ ᱜᱮ ᱠᱷᱟᱡ ᱛᱚ ᱩᱱᱤ ᱦᱚᱲ ᱫᱚ ᱪᱮᱫ ᱥᱟᱹᱡᱟᱹᱭ ᱠᱚ ᱮᱢᱟᱣᱟᱭᱟ? ᱩᱱᱤ ᱦᱚᱲ ᱫᱚ ᱱᱚᱝᱠᱟ ᱥᱟᱹᱡᱟᱹᱭ ᱠᱚ ᱮᱢᱟᱣᱟᱭᱟ, ᱩᱱᱤ ᱫᱚᱠᱚ ᱥᱟᱵᱮᱭᱟ ᱠᱚ ᱞᱟᱦᱟᱨᱮ, ᱟᱨ ᱥᱟᱵ ᱠᱟᱛᱮ ᱚᱱᱟ ᱛᱟᱨ ᱨᱮᱠᱚ ᱟᱠᱟ ᱦᱚᱪᱚᱭᱟ, ᱰᱷᱤᱞᱣᱟᱹᱝ ᱦᱚᱪᱚᱭᱟ ᱠᱚ ᱛᱟᱨ, ᱚᱱᱟ ᱚᱠᱟ ᱫᱚ ᱵᱤᱡᱽᱞᱤ ᱪᱟᱞᱟᱜ ᱠᱟᱱᱟ ᱚᱱᱟ ᱛᱟᱨ ᱨᱮ, ᱡᱮᱭᱥᱮ ᱚᱱᱟ ᱵᱤᱡᱽᱞᱤ ᱠᱟᱱᱟ ᱛᱚ, ᱚᱱᱟ ᱵᱤᱡᱽᱞᱤ ᱛᱟᱨ ᱠᱚ ᱟᱠᱟ ᱦᱚᱪᱚᱭᱟ ᱠᱚ, ᱟᱨ ᱠᱚ ᱚᱱᱟ ᱟᱠᱟ ᱦᱚᱪᱚ ᱠᱟᱛᱮ ᱚᱱᱟ ᱠᱟᱨᱮᱱᱴ ᱠᱚ ᱯᱟᱥ ᱟᱭᱟ ᱥᱮ ᱵᱟᱝ, ᱠᱟᱨᱮᱱᱴ ᱭᱟ ᱠᱚ ᱵᱚᱞᱮ, ᱪᱮᱫ ᱠᱚ ᱟᱠᱟ ᱦᱚᱪᱚᱭᱟ ᱚᱱᱟ ᱛᱟᱨ ᱨᱮ ᱥᱮ ᱵᱟᱝ, ᱛᱟᱨ ᱨᱮ᱾ ᱚᱠᱚᱭ ᱵᱟᱭᱢᱟᱱ ᱜᱮ ᱩᱱᱤ ᱫᱚ ᱛᱟᱨ ᱨᱮᱠᱚ ᱟᱠᱟ ᱦᱚᱪᱚᱭᱟ, ᱛᱟᱨ ᱨᱮ, ᱛᱟᱨ ᱨᱮᱠᱚ ᱟᱠᱟ ᱦᱚᱪᱚᱭᱟ ᱟᱨ ᱠᱟᱨᱮᱱᱴ ᱠᱚ ᱯᱟᱥ ᱟᱭᱟ, ᱠᱟᱨᱮᱱᱴ ᱦᱚᱪᱚᱭᱟ ᱠᱚ᱾ ᱛᱚ ᱵᱷᱚᱣᱮᱞ ᱠᱟᱴᱟᱣ ᱦᱩᱭᱩᱜᱼᱟ, T ᱨᱮᱭᱟᱜ 1 ᱠᱟᱱᱟ, R ᱨᱮᱭᱟᱜ 4 ᱠᱟᱱᱟ, ᱟᱨᱦᱚᱸ ᱱᱚᱰᱮ 4 ᱧᱟᱢ ᱮᱱᱟ᱾ ᱛᱚ ᱱᱚᱣᱟ ᱦᱚᱸ 14 ᱛᱟᱹᱨᱤᱠᱷ ᱪᱣᱛᱷᱟ ᱢᱟᱹᱦᱱᱟᱹ ᱢᱟᱱᱟᱜ ᱠᱟᱱᱟ, ᱴᱷᱤᱠ ᱜᱮᱭᱟ᱾ ᱤᱥᱠᱮ ᱵᱟᱫ ᱞᱟᱦᱟ ᱥᱮᱫ ᱢᱮᱱᱟᱜᱼᱟ ᱦᱤᱢᱳᱯᱷᱤᱞᱤᱭᱟ, ᱵᱤᱥᱣ ᱦᱤᱢᱳᱯᱷᱤᱞᱤᱭᱟ ᱫᱤᱵᱚᱥ᱾ ᱦᱤᱢᱳᱯᱷᱤᱞᱤᱭᱟ ᱱᱚᱣᱟ ᱢᱤᱫᱴᱮᱡ ᱵᱤᱢᱟᱨᱤ ᱠᱟᱱᱟ, ᱟᱨ ᱱᱚᱣᱟ ᱵᱤᱢᱟᱨᱤ ᱫᱚ ᱯᱟᱥᱮᱡ ᱟᱭᱢᱟ ᱦᱚᱲ ᱵᱚᱱ ᱵᱟᱲᱟᱭ ᱜᱮᱭᱟ ᱟᱨ ᱟᱭᱢᱟ ᱦᱚᱲ ᱵᱟᱵᱚᱱ ᱵᱟᱲᱟᱭᱟ᱾ ᱛᱚ ᱱᱚᱣᱟ ᱵᱤᱢᱟᱨᱤ ᱛᱮᱫᱚ ᱚᱠᱟ ᱟᱵᱚᱣᱟᱜ ᱢᱟᱭᱟᱢ ᱠᱟᱱᱟ ᱚᱱᱟ ᱵᱟᱝ ᱛᱷᱟᱠᱟ ᱵᱟᱝ ᱵᱮᱱᱟᱜᱼᱟ᱾ ᱡᱟᱦᱟᱸᱭ ᱮᱠᱥᱤᱰᱮᱱᱴ ᱮᱢᱟᱱ ᱞᱮᱱᱠᱷᱟᱱ ᱛᱚ ᱥᱮ ᱵᱷᱤᱸᱫᱟᱹᱲ, ᱵᱚᱞᱮ ᱮᱠᱥᱤᱰᱮᱱᱴ ᱮᱢᱟᱱ ᱞᱮᱱᱠᱷᱟᱱ ᱛᱚ ᱩᱱᱤᱭᱟᱜ ᱢᱟᱭᱟᱢ ᱚᱠᱟ ᱩᱰᱩᱠᱚᱜᱼᱟ ᱚᱱᱟ ᱥᱩᱨ ᱨᱮ ᱵᱟᱝ ᱵᱚᱱᱫ ᱜᱚᱫᱚᱜᱼᱟ, ᱛᱷᱟᱠᱟ ᱵᱟᱝ ᱵᱮᱱᱟᱣ ᱜᱚᱫᱚᱜᱼᱟ᱾ ᱚᱱᱟ ᱡᱤᱱᱤᱥ ᱠᱟᱱᱟ ᱱᱚᱣᱟ ᱫᱚ᱾ ᱟᱫᱚ ᱡᱟᱦᱟᱸᱭ ᱱᱚᱣᱟ ᱵᱤᱢᱟᱨᱤ ᱢᱮᱱᱟᱜ ᱛᱟᱭ ᱠᱷᱟᱡ ᱩᱱᱤ ᱫᱚ ᱞᱟᱹᱰᱩ ᱡᱚᱢ ᱛᱮ ᱵᱮᱥᱚᱜᱼᱟ᱾ ᱪᱮᱫ ᱡᱚᱢ ᱛᱮ? ᱞᱟᱹᱰᱩ ᱡᱚᱢ ᱛᱮ᱾ ᱢᱮᱱᱠᱷᱟᱱ ᱚᱠᱟᱴᱟᱜ ᱞᱟᱹᱰᱩ ᱡᱚᱢ ᱛᱮ? ᱴᱤᱠᱨᱤ ᱞᱟᱹᱰᱩ ᱡᱚᱢ ᱛᱮ᱾ ᱪᱮᱫ ᱞᱟᱹᱰᱩ? ᱴᱤᱠᱨᱤ ᱞᱟᱹᱰᱩ᱾ ᱴᱤᱠᱨᱤ᱾ ᱛᱚ ᱱᱚᱰᱮ ᱴᱤᱠᱨᱤᱧ ᱚᱞ ᱠᱮᱫᱟ᱾ ᱴᱤᱠᱨᱤ᱾ ᱴᱤᱠᱨᱤ᱾ ᱵᱷᱚᱣᱮᱞ ᱠᱟᱴᱟᱣ ᱦᱩᱭᱩᱜᱼᱟ᱾ T ᱨᱮᱭᱟᱜ ᱦᱩᱭᱩᱜ ᱠᱟᱱᱟ 1, K ᱨᱮᱭᱟᱜ ᱦᱩᱭᱩᱜ ᱠᱟᱱᱟ 7, K ᱨᱮᱭᱟᱜ 7, R ᱨᱮᱭᱟᱜ ᱦᱩᱭᱩᱜ ᱠᱟᱱᱟ 4᱾ ᱛᱚ ᱛᱚ ᱞᱟᱥᱴ ᱨᱮ ᱟᱨ ᱧᱟᱢ ᱮᱱᱟ, ᱛᱚ ᱱᱚᱣᱟ ᱢᱟᱹᱦᱱᱟᱹ ᱠᱟᱱᱟ᱾ ᱛᱚ 17 ᱛᱟᱹᱨᱤᱠᱷ ᱪौथा ᱢᱟᱹᱦᱱᱟᱹ ᱵᱤᱥᱣ ᱦᱤᱢᱳᱯᱷᱤᱞᱤᱭᱟ ᱫᱤᱵᱚᱥ ᱫᱚ ᱢᱟᱱᱟᱜ ᱠᱟᱱᱟ, ᱴᱷᱤᱠ ᱜᱮᱭᱟ᱾ ᱤᱥᱠᱮ ᱵᱟᱫ ᱞᱟᱦᱟ ᱥᱮᱫ ᱵᱚᱱ ᱧᱮᱞᱟ ᱵᱤᱥᱣ ᱵᱤᱨᱟᱥᱚᱛ ᱫᱤᱵᱚᱥ᱾ ᱱᱚᱰᱮ ᱵᱤᱨᱟᱥᱚᱛ ᱵᱚᱱ ᱧᱮᱞᱟ, ᱱᱚᱣᱟ ᱮᱦᱚᱵ ᱨᱮ ᱵᱤᱨ ᱢᱮᱱᱟᱜᱼᱟ, ᱵᱤᱨ, ᱵᱤᱨ ᱢᱮᱱᱟᱜᱼᱟ, ᱵᱤᱨ, ᱵᱤᱨ, ᱵᱤᱨᱟᱥᱚᱛ, ᱵᱤᱨ, ᱮᱦᱚᱵ ᱨᱮ ᱵᱤᱨ ᱢᱮᱱᱟᱜᱼᱟ᱾ ᱛᱚ ᱱᱚᱣᱟ ᱵᱤᱨ ᱠᱟᱛᱷᱟ ᱵᱚᱱ ᱥᱟᱵ ᱩᱰᱩᱝᱟ᱾ ᱛᱚ ᱱᱚᱣᱟ ᱫᱚ ᱱᱚᱝᱠᱟ ᱵᱚᱱ ᱪᱮᱫᱟ, ᱱᱚᱣᱟ ᱫᱤᱵᱚᱥ ᱛᱤᱥ ᱢᱟᱱᱟᱜ ᱠᱟᱱᱟ ᱱᱚᱝᱠᱟ ᱵᱚᱱ ᱪᱮᱫᱟ᱾ ᱡᱟᱦᱟᱸᱭ ᱟᱹᱰᱤ ᱥᱩᱨᱵᱤᱨ ᱜᱮᱭᱟᱭ, ᱟᱹᱰᱤ ᱵᱤᱨ ᱠᱟᱱᱟᱭ, ᱛᱚ ᱩᱱᱤ ᱫᱚ ᱴᱤᱵᱷᱤ ᱨᱮᱠᱚ ᱩᱫᱩᱜᱮᱭᱟ, ᱥᱮ ᱵᱟᱝ? ᱴᱤᱵᱷᱤ ᱨᱮᱠᱚ ᱩᱫᱩᱜᱮᱭᱟ᱾ ᱡᱟᱦᱟᱸᱭ ᱟᱹᱰᱤ ᱵᱤᱨ ᱠᱟᱱᱟᱭ, ᱟᱹᱰᱤ ᱦᱤᱢᱢᱚᱛᱣᱟᱨ ᱠᱟᱱᱟᱭ, ᱩᱱᱤ ᱫᱚ ᱴᱤᱵᱷᱤ ᱨᱮᱠᱚ ᱩᱫᱩᱜᱮᱭᱟ᱾ ᱴᱤᱵᱷᱤ ᱨᱮ, ᱴᱤᱵᱷᱤ ᱨᱮ᱾ ᱛᱚ ᱵᱷᱚᱭᱮᱞ ᱠᱟᱴᱟᱜᱼᱟ, ᱴᱤ ᱨᱮᱭᱟᱜ 1 ᱠᱟᱱᱟ, ᱵᱷᱤ ᱨᱮᱭᱟᱜ 9 ᱠᱟᱱᱟ, ᱟᱨ ᱟᱨ ᱨᱮᱭᱟᱜ 4 ᱠᱟᱱᱟ᱾ ᱛᱚ 19 ᱛᱟᱹᱨᱤᱠᱷ ᱪौथा ᱢᱟᱹᱦᱱᱟᱹ ᱵᱤᱥᱣ ᱵᱤᱨᱟᱥᱚᱛ ᱫᱤᱵᱚᱥ ᱢᱟᱱᱟᱜ ᱠᱟᱱᱟ᱾ ᱟᱨ ᱱᱚᱣᱟ ᱵᱤᱨᱟᱥᱚᱛ ᱫᱚ ᱟᱨ ᱢᱤᱫᱴᱮᱡ ᱠᱟᱛᱷᱟ ᱫᱷᱚᱨᱚᱦᱚᱨ ᱠᱚ ᱢᱮᱛᱟᱣᱟᱜᱼᱟ᱾ ᱛᱚ ᱱᱚᱣᱟ ᱡᱟᱭᱜᱟ ᱨᱮ ᱵᱤᱥᱣ ᱫᱷᱚᱨᱚᱦᱚᱨ ᱫᱤᱵᱚᱥ ᱦᱚᱸ ᱛᱟᱦᱮᱸ ᱫᱟᱲᱮᱭᱟᱜᱼᱟ, ᱴᱷᱤᱠ ᱜᱮᱭᱟ᱾ ᱵᱤᱨᱟᱥᱚᱛ ᱛᱟᱦᱮᱱ ᱪᱟᱦᱮ ᱫᱷᱚᱨᱚᱦᱚᱨ ᱛᱟᱦᱮᱱ, ᱛᱚ ᱩᱱᱤ ᱫᱚ ᱱᱚᱝᱠᱟ ᱦᱩᱭᱩᱜᱼᱟ, ᱚᱠᱚᱭ, ᱢᱚᱛᱞᱚᱵ ᱴᱤᱵᱷᱤ ᱨᱮ ᱩᱱᱤ ᱠᱚ ᱩᱫᱩᱜᱮᱭᱟ᱾ ᱵᱚᱱ ᱪᱮᱫᱟ ᱵᱤᱥᱣ ᱯᱨᱤᱛᱷᱤᱵᱤ ᱫᱤᱵᱚᱥ᱾ ᱯᱨᱤᱛᱷᱤᱵᱤ ᱫᱚ ᱦᱚᱲ ᱛᱮᱫᱚ ᱫᱷᱟᱹᱨᱛᱤ ᱵᱚᱱ ᱢᱮᱛᱟᱣᱟᱜ ᱠᱟᱱᱟ, ᱥᱮ ᱵᱟᱝ? ᱛᱚ ᱱᱚᱣᱟ ᱵᱤᱥᱣ ᱯᱨᱤᱛᱷᱤᱵᱤ ᱫᱤᱵᱚᱥ ᱥᱮ ᱱᱚᱣᱟ ᱵᱤᱥᱣ ᱫᱷᱟᱹᱨᱛᱤ ᱫᱤᱵᱚᱥ ᱫᱚ ᱛᱤᱥ ᱢᱟᱱᱟᱜ ᱠᱟᱱᱟ? ᱱᱚᱣᱟ ᱫᱚ ᱱᱚᱝᱠᱟ ᱵᱚᱱ ᱪᱮᱫᱟ, ᱱᱚᱣᱟ ᱯᱨᱤᱛᱷᱤᱵᱤ ᱨᱮ ᱥᱮ ᱱᱚᱣᱟ ᱫᱷᱟᱹᱨᱛᱤ ᱨᱮ ᱟᱢ ᱱᱟᱱᱟ ᱦᱤᱨᱳ ᱠᱟᱱᱟᱭ᱾ ᱪᱤᱞᱤ ᱠᱟᱱᱟᱭ? ᱟᱢ ᱱᱟᱱᱟ ᱦᱤᱨᱳ ᱠᱟᱱᱟᱭ᱾ ᱛᱚ ᱱᱚᱰᱮ ᱟᱢ ᱱᱟᱱᱟᱭ ᱚᱞ ᱠᱮᱫᱟ, ᱱᱟᱱᱟ ᱦᱤᱨᱳ ᱠᱟᱱᱟᱭ, ᱱᱟᱱᱟ ᱦᱤᱨᱳ᱾ ᱟᱢ ᱱᱟᱱᱟ ᱦᱤᱨᱳ ᱠᱟᱱᱟᱭ᱾ ᱛᱚ ᱱᱟᱱᱟ ᱦᱤᱨᱳ, ᱛᱚ ᱵᱷᱚᱭᱮᱞ ᱵᱚᱱ ᱠᱟᱴᱟᱣᱟ᱾ ᱮᱱ ᱨᱮᱭᱟᱜ 2 ᱠᱟᱱᱟ, ᱮᱱ ᱨᱮᱭᱟᱜ 2 ᱠᱟᱱᱟ, ᱟᱨ ᱨᱮᱭᱟᱜ 4 ᱠᱟᱱᱟ᱾ ᱛᱚ 22 ᱛᱟᱹᱨᱤᱠᱷ ᱪौथा ᱢᱟᱹᱦᱱᱟᱹ ᱵᱤᱥᱣ ᱯᱨᱤᱛᱷᱤᱵᱤ ᱫᱤᱵᱚᱥ ᱫᱚ ᱢᱟᱱᱟᱜ ᱠᱟᱱᱟ, ᱴᱷᱤᱠ ᱜᱮᱭᱟ᱾ ᱤᱥᱠᱮ ᱵᱟᱫ ᱞᱟᱦᱟ ᱥᱮᱫ ᱢᱮᱱᱟᱜᱼᱟ ᱵᱤᱥᱣ ᱯᱩᱥᱛᱚᱠ ᱟᱣᱨ ᱠᱚᱯᱤᱨᱟᱭᱤᱴ ᱫᱤᱵᱚᱥ᱾ ᱵᱤᱥᱣ ᱯᱩᱥᱛᱚᱠ ᱟᱣᱨ ᱠᱚᱯᱤᱨᱟᱭᱤᱴ ᱫᱤᱵᱚᱥ᱾ ᱛᱚ ᱯᱩᱥᱛᱚᱠ ᱟᱨ ᱠᱚᱯᱤ ᱪᱮᱫ ᱠᱟᱱᱟ ᱡᱚᱛᱚ ᱦᱚᱲ ᱵᱚᱱ ᱵᱟᱲᱟᱭ ᱜᱮᱭᱟ ᱥᱮ ᱵᱟᱝ? ᱛᱚ ᱱᱚᱣᱟ ᱫᱚ ᱱᱚᱝᱠᱟ ᱵᱚᱱ ᱪᱮᱫᱟ, ᱡᱮᱭᱥᱮ ᱱᱚᱰᱮ ᱢᱮᱱᱟᱜᱼᱟ ᱯᱩᱥᱛᱚᱠ ᱟᱨ ᱱᱚᱰᱮ ᱢᱮᱱᱟᱜᱼᱟ ᱠᱚᱯᱤ᱾ ᱛᱚ ᱱᱚᱣᱟ ᱫᱚ ᱱᱚᱝᱠᱟ ᱵᱚᱱ ᱪᱮᱫ ᱠᱮᱭᱟ, ᱟᱢᱨᱮᱱ ᱢᱤᱫᱴᱮᱡ ᱜᱟᱛᱮ ᱠᱩᱲᱤ ᱯᱟᱲᱦᱟᱜ ᱠᱟᱱᱟᱭ, ᱴᱷᱤᱠ ᱜᱮᱭᱟ, ᱟᱨ ᱯᱟᱲᱦᱟᱜ ᱡᱚᱠᱷᱮᱡ ᱚᱱᱟ ᱠᱚᱯᱤ ᱟᱨ ᱠᱤᱛᱟᱹᱵ ᱱᱚᱣᱟ ᱱᱚᱝᱠᱟ ᱵᱟᱲᱟᱭ ᱫᱟᱭ᱾ ᱪᱮᱫ ᱞᱮᱠᱟ ᱵᱟᱲᱟᱭ ᱫᱟᱭ? ᱱᱚᱣᱟ ᱱᱚᱝᱠᱟ ᱵᱟᱲᱟᱭ ᱫᱟᱭ, ᱱᱚᱝᱠᱟ ᱵᱟᱲᱟᱭ ᱫᱟᱭ, ᱱᱚᱝᱠᱟ ᱵᱟᱲᱟᱭ ᱫᱟᱭ, ᱟᱨᱦᱚᱸ ᱱᱚᱝᱠᱟ ᱵᱟᱲᱟᱭ ᱫᱟᱭ, ᱱᱚᱝᱠᱟ ᱵᱟᱲᱟᱭ ᱫᱟᱭ, ᱚᱱᱠᱟ ᱵᱟᱲᱟᱭ ᱫᱟᱭ, ᱦᱮᱸ, ᱯᱟᱲᱦᱟᱜ ᱠᱟᱱᱟᱭ ᱟᱨ ᱱᱚᱝᱠᱟ ᱵᱟᱲᱟᱭ ᱫᱟᱭ, ᱱᱚᱝᱠᱟ ᱵᱟᱲᱟᱭ ᱫᱟᱭ, ᱱᱚᱝᱠᱟ ᱵᱟᱲᱟᱭ ᱫᱟᱭ, ᱟᱨ ᱜᱟᱛᱮ ᱵᱟᱲᱟᱭ ᱠᱟᱱᱟ ᱱᱚᱣᱟᱛᱮ ᱱᱚᱝᱠᱟ᱾ ᱟᱫᱚ ᱟᱢ ᱫᱚ ᱪᱮᱫ ᱮᱢ ᱢᱮᱛᱟᱫᱮᱭᱟ? ᱪᱮᱫ ᱱᱟᱢ ᱦᱤᱨᱳ ᱵᱟᱲᱟᱭᱮᱫᱟ? ᱚᱱᱠᱟ ᱪᱮᱫ ᱮᱢ ᱢᱮᱛᱟᱫᱮᱭᱟ? ᱪᱮᱫ ᱱᱟᱢ ᱦᱤᱨᱳ ᱵᱟᱲᱟᱭᱮᱫᱟ? ᱪᱮᱫ ᱞᱮᱠᱟ ᱢᱮᱛᱟᱫᱮ ᱛᱟᱦᱮᱱᱟ? ᱪᱮᱫ ᱱᱟᱢ ᱦᱤᱨᱳ ᱵᱟᱲᱟᱭᱮᱫᱟ? ᱠᱷᱮᱞᱳᱰ ᱵᱟᱲᱟᱭ ᱠᱟᱱ ᱛᱟᱦᱮᱸᱫ ᱠᱚᱯᱤ ᱠᱤᱛᱟᱹᱵ ᱥᱟᱶᱛᱮ, ᱦᱮᱸ, ᱛᱚᱵᱮ ᱟᱢ ᱫᱚ ᱢᱮᱛᱟᱫᱮ, ᱪᱮᱫ ᱱᱟᱢ ᱦᱤᱨᱳ ᱵᱟᱲᱟᱭᱮᱫᱟ? ᱱᱟᱢ ᱦᱤᱨᱳ ᱵᱟᱲᱟᱭᱮᱫᱟ, ᱦᱤᱨᱳ, ᱦᱤᱨᱳ᱾ ᱛᱚ ᱵᱷᱟᱣᱮᱞ ᱵᱚᱱ ᱠᱟᱴᱟᱣᱟ᱾ N ᱨᱮᱭᱟᱜ ᱦᱩᱭᱩᱜ ᱠᱟᱱᱟ 2, M ᱨᱮᱭᱟᱜ ᱦᱩᱭᱩᱜ ᱠᱟᱱᱟ 3, R ᱨᱮᱭᱟᱜ ᱦᱩᱭᱩᱜ ᱠᱟᱱᱟ 4᱾ ᱛᱚ 23 ᱛᱟᱹᱨᱤᱠᱷ ᱪौथा ᱢᱟᱹᱦᱱᱟᱹ ᱵᱤᱥᱣ ᱯᱩᱥᱛᱚᱠ ᱟᱨ ᱠᱚᱯᱤᱨᱟᱭᱤᱴ ᱫᱤᱵᱚᱥ ᱫᱚᱠᱚ ᱢᱟᱱᱟᱣ ᱮᱫᱟ᱾ ᱤᱥᱠᱮ ᱵᱟᱫ ᱢᱮᱱᱟᱜᱼᱟ ᱞᱟᱥᱴ ᱨᱮ ᱵᱤᱥᱣ ᱱᱨᱤᱛᱭᱚ ᱫᱤᱵᱚᱥ᱾ ᱱᱨᱤᱛᱭᱚ ᱫᱚ ᱚᱠᱟ ᱠᱚ ᱮᱱᱮᱡ ᱵᱟᱲᱟᱭ ᱠᱟᱱᱟ, ᱦᱮᱸ ᱥᱮ ᱵᱟᱝ? ᱩᱱᱠᱩ ᱫᱚᱵᱚᱱ ᱢᱮᱛᱟ ᱠᱚ ᱠᱟᱱᱟ ᱡᱮᱥᱮ ᱱᱟᱪᱚᱱᱤᱭᱟᱹ ᱞᱮᱠᱟ ᱦᱚᱲ ᱛᱮᱫᱚ᱾ ᱵᱤᱥᱣ ᱱᱨᱤᱛᱭᱚ, ᱩᱱᱠᱩ ᱚᱠᱟ ᱠᱚ ᱮᱱᱮᱡ ᱵᱟᱲᱟᱭ ᱠᱟᱱ, ᱩᱱᱠᱩ ᱵᱚᱱ ᱢᱮᱛᱟ ᱠᱚ ᱠᱟᱱᱟ ᱱᱨᱤᱛᱭᱚᱠᱟᱨ᱾ ᱟᱨ ᱚᱠᱚᱭ ᱚᱠᱟᱴᱟᱜ ᱮᱱᱮᱡᱚᱜ ᱠᱟᱱ, ᱚᱱᱟ ᱵᱚᱱ ᱢᱮᱛᱟᱜ ᱠᱟᱱᱟ ᱱᱨᱤᱛᱭᱚ᱾ ᱟᱫᱚ ᱚᱠᱚᱭ ᱱᱨᱤᱛᱭᱚᱠᱟᱨ ᱠᱟᱱᱟᱭ ᱥᱮ ᱮᱱᱮᱡ ᱦᱚᱲ ᱠᱟᱱᱟᱭ, ᱩᱱᱠᱩ ᱫᱚ ᱢᱮᱦᱱᱫᱤ ᱠᱚ ᱞᱟᱜᱟᱣ ᱫᱟ, ᱥᱮ ᱵᱟᱝ? ᱢᱮᱦᱱᱫᱤ ᱢᱤᱫᱴᱮᱡ, ᱚᱱᱟ ᱨᱮᱭᱟᱜ ᱧᱩᱛᱩᱢ ᱫᱚ ᱠᱟᱱᱟ ᱱᱩᱯᱩᱨ ᱢᱮᱦᱱᱫᱤ᱾ ᱪᱮᱫ ᱢᱮᱦᱱᱫᱤ? ᱱᱩᱯᱩᱨ ᱢᱮᱦᱱᱫᱤ᱾ ᱚᱠᱚᱭ, ᱚᱱᱟ ᱫᱚ ᱵᱚᱦᱚᱜ ᱨᱮ ᱞᱟᱜᱟᱣ ᱞᱟ ᱢᱤᱫᱴᱮᱡ ᱢᱮᱦᱱᱫᱤ ᱠᱟᱱᱟ᱾ ᱚᱱᱟ ᱫᱚᱠᱚ ᱢᱮᱱᱟ ᱠᱟᱛᱷᱟᱭ ᱩᱵ ᱦᱚᱸ ᱟᱹᱰᱤ ᱠᱮᱴᱮᱡ ᱛᱟᱦᱮᱱᱚᱜᱼᱟ, ᱵᱟᱝ ᱡᱷᱟᱲᱟᱜᱼᱟ ᱟᱨ ᱢᱚᱡᱽᱵᱩᱛ ᱛᱟᱦᱮᱱᱚᱜᱼᱟ᱾ ᱟᱫᱚ ᱚᱠᱚᱭ ᱞᱟᱜᱟᱣ ᱵᱟᱲᱟ ᱠᱟᱫᱟ, ᱚᱠᱚᱭ ᱞᱟᱜᱟᱣ ᱵᱟᱲᱟᱭᱟ, ᱩᱱᱠᱩ ᱠᱚ ᱵᱟᱲᱟᱭᱟ ᱛᱚ ᱱᱩᱯᱩᱨ ᱢᱮᱦᱱᱫᱤ ᱪᱮᱫ ᱠᱟᱱᱟ᱾ ᱛᱚ ᱚᱠᱚᱭ ᱮᱱᱮᱡ ᱵᱟᱲᱟᱭ ᱠᱟᱱ, ᱚᱠᱚᱭ ᱱᱨᱤᱛᱭᱚᱠᱟᱨ ᱠᱟᱱᱟᱭ, ᱩᱱᱤ ᱫᱚ ᱱᱩᱯᱩᱨ ᱢᱮᱦᱱᱫᱤ ᱞᱟᱜᱟᱣ ᱫᱟ᱾ ᱪᱮᱫ ᱢᱮᱦᱱᱫᱤ? ᱱᱩᱯᱩᱨ ᱢᱮᱦᱱᱫᱤ᱾ ᱱᱩᱯᱩᱨ, ᱱᱩᱯᱩᱨ ᱢᱮᱦᱱᱫᱤ᱾ ᱵᱷᱚᱭᱮᱞ ᱵᱚᱱ ᱠᱟᱴᱟᱣᱟ᱾ N ᱨᱮᱭᱟᱜ ᱦᱩᱭᱩᱜ ᱠᱟᱱᱟ 2, P ᱨᱮᱭᱟᱜ ᱦᱩᱭᱩᱜ ᱠᱟᱱᱟ 9, R ᱨᱮᱭᱟᱜ ᱦᱩᱭᱩᱜ ᱠᱟᱱᱟ 4᱾ ᱛᱚ 29 ᱛᱟᱹᱨᱤᱠᱷ ᱪौथा ᱢᱟᱹᱦᱱᱟᱹ ᱵᱤᱥᱣ ᱱᱨᱤᱛᱭᱚ ᱫᱤᱵᱚᱥ ᱫᱚᱠᱚ ᱢᱟᱱᱟᱣ ᱫᱟ, ᱴᱷᱤᱠ ᱜᱮᱭᱟ᱾ ᱛᱚ ᱱᱤᱭᱟᱹ ᱥᱚᱯᱛᱟ ᱨᱮᱭᱟᱜ ᱫᱚ ᱱᱚᱣᱟ 10-11 ᱴᱤ ᱤᱢᱯᱚᱨᱴᱮᱱᱴ ᱫᱤᱵᱚᱥ ᱱᱚᱣᱟ ᱮᱯᱨᱤᱞ ᱨᱮᱭᱟᱜ ᱵᱚᱱ ᱪᱮᱫ ᱠᱮᱫᱟ᱾ ᱟᱨᱦᱚᱸ ᱛᱷᱚᱲᱟ ᱜᱟᱱ ᱚᱠᱟ ᱫᱚ ᱩᱱᱟᱹᱜ ᱤᱢᱯᱚᱨᱴᱮᱱᱴ ᱵᱟᱹᱱᱩᱜᱼᱟ, ᱚᱱᱟ ᱟᱨᱦᱚᱸ ᱢᱮᱱᱟᱜ ᱜᱮᱭᱟ, ᱥᱟᱨᱮᱡ ᱠᱟᱱᱟ, ᱚᱱᱟ ᱫᱚ ᱱᱮᱠᱥᱴ ᱵᱷᱤᱰᱤᱭᱳ ᱱᱟᱦᱟᱜ ᱵᱚᱱ ᱪᱮᱫᱟ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱦᱟᱹᱵᱤᱡ ᱜᱮ, ᱟᱨ ᱚᱠᱟ ᱥᱟᱨᱮᱡ ᱠᱟᱱᱟ ᱚᱱᱟ ᱫᱚ ᱱᱟᱦᱟᱜ ᱱᱮᱠᱥᱴ ᱵᱷᱤᱰᱤᱭᱳ ᱵᱚᱱ ᱪᱮᱫᱟ, ᱴᱷᱤᱠ ᱜᱮᱭᱟ᱾ ᱛᱚ ᱛᱮᱦᱮᱧ ᱫᱚ ᱤᱱᱠᱟ ᱜᱮ, ᱢᱟ ᱛᱚᱵᱮ ᱥᱟᱱᱟᱢ ᱠᱚ ᱡᱚᱦᱟᱨ᱾